ᱥᱮᱱᱚᱜ ᱦᱩᱭᱩᱜᱼᱟ? ᱛᱟᱞᱟᱭ ᱢᱟᱱᱱᱟᱨ ᱪᱮ ᱛᱟᱹᱞᱤ ᱢᱟᱱᱱᱟᱨ? ᱤᱧ ᱱᱤᱛᱚᱜ ᱤᱧ ᱛᱤᱸᱜᱩ ᱟᱠᱟᱱᱟ ᱨᱟᱢᱚ ᱥᱮᱛᱩ ᱪᱮᱛᱟᱱ ᱨᱮ᱾ ᱨᱟᱢᱚ ᱥᱮᱛᱩ ᱡᱟᱦᱟᱸ ᱫᱚ ᱮᱠᱪᱩᱭᱮᱞᱤ ᱟᱯᱮ ᱨᱟᱢᱟᱭᱚᱱ ᱚᱠᱚᱭ ᱠᱚᱯᱮ ᱧᱮᱞ ᱟᱠᱟᱫ, ᱩᱱᱠᱩ ᱠᱚ ᱵᱟᱲᱟᱭᱟ ᱠᱤ ᱵᱷᱟᱨᱚᱛ ᱠᱷᱚᱱ ᱤᱫᱤ ᱠᱟᱛᱮ ᱥᱨᱤᱞᱚᱝᱠᱟ ᱫᱷᱟᱹᱵᱤᱡ ᱡᱟᱦᱟᱸ ᱨᱟᱢ ᱞᱚᱠᱥᱢᱚᱱ ᱠᱤᱱ ᱟᱫᱮᱥ ᱛᱮ ᱵᱟᱱᱟᱨ ᱥᱮᱱᱟ ᱠᱚ, ᱡᱟᱦᱟᱸ ᱦᱟᱹᱱᱩ ᱨᱤᱱ ᱥᱮᱱᱟ ᱠᱚ ᱛᱟᱦᱮᱸ ᱞᱮᱱᱟ, ᱦᱚᱱᱩᱢᱟᱱ ᱠᱚ ᱛᱟᱦᱮᱸ ᱞᱮᱱᱟ, ᱩᱱᱠᱩ ᱠᱚ ᱵᱮᱱᱟᱣ ᱞᱮᱜᱼᱟ᱾ ᱟᱨ ᱱᱚᱣᱟ ᱦᱚᱨ ᱛᱮᱜᱮ ᱡᱟᱦᱟᱸ ᱨᱟᱢ ᱢᱮᱱᱟᱭᱟ, ᱩᱱᱤ ᱨᱟᱢᱚ ᱞᱚᱠᱥᱢᱚᱱ ᱟᱨ ᱟᱠᱚᱨᱮᱱ ᱯᱩᱨᱟᱹ ᱥᱟᱭᱱᱤᱠ ᱠᱚ ᱦᱮᱡ ᱞᱮᱱᱟ᱾ ᱥᱤᱛᱟ, ᱡᱟᱦᱟᱸᱭ ᱫᱚ ᱨᱟᱢ ᱨᱤᱱ ᱣᱟᱭᱤᱯᱷ ᱮ ᱛᱟᱦᱮᱸ ᱞᱮᱱᱟ, ᱥᱤᱛᱟ ᱢᱟᱛᱟ, ᱩᱱᱤ ᱵᱟᱧᱪᱟᱣ ᱠᱚ ᱦᱮᱡ ᱞᱮᱱᱟ ᱟᱨ ᱞᱚᱝᱠᱟ ᱨᱮ ᱭᱩᱫᱽ ᱦᱩᱭ ᱞᱮᱱᱟ᱾ ᱛᱚ ᱱᱚᱰᱮ ᱠᱷᱚᱱ ᱡᱟᱦᱟᱸ ᱢᱮᱱᱟᱜᱼᱟ, ᱨᱟᱢ ᱥᱮᱛᱩ ᱮᱦᱚᱵᱚᱜ ᱠᱟᱱᱟ ᱟᱨ ᱱᱚᱰᱮ ᱠᱷᱚᱱ ᱫᱷᱚᱱᱩᱥᱠᱳᱲᱤ ᱢᱮᱱᱛᱮ ᱤᱱᱰᱤᱭᱟ ᱨᱮᱭᱟᱜ ᱢᱤᱫᱴᱟᱝ ᱞᱟᱥᱴ ᱯᱟᱨᱴ ᱢᱮᱱᱟᱜᱼᱟ᱾ ᱚᱸᱰᱮ ᱫᱷᱟᱹᱵᱤᱡ 33 ᱠᱤᱞᱳᱢᱤᱴᱟᱨ ᱠᱮᱵᱚᱞ ᱱᱚᱰᱮ ᱠᱷᱚᱱ ᱤᱱᱰᱤᱭᱟ ᱨᱮᱭᱟᱜ ᱦᱚᱨ ᱢᱮᱱᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱛᱚ ᱛᱮᱦᱮᱧ ᱫᱚ ᱨᱟᱢ ᱥᱮᱛᱩᱧ ᱫᱟᱬᱟ ᱦᱚᱪᱚ ᱯᱮᱭᱟ᱾ ᱚᱱᱟ ᱥᱟᱶᱛᱮ ᱟᱵᱚ ᱱᱟᱦᱟᱜ ᱛᱮᱦᱮᱧ ᱠᱷᱚᱱ ᱜᱮ ᱮᱯᱤᱥᱳᱰ ᱮᱦᱚᱵᱚᱜ ᱠᱟᱱᱟ ᱨᱟᱢᱟᱭᱚᱱ ᱨᱮᱭᱟᱜ ᱡᱟᱦᱟᱸ ᱥᱴᱳᱨᱤ ᱛᱟᱦᱮᱸ ᱞᱮᱱᱟ, ᱚᱱᱟ ᱡᱚᱛᱚ ᱯᱞᱮᱥ ᱡᱟᱦᱟᱸ ᱴᱷᱮᱱ ᱫᱚ ᱥᱤᱛᱟ ᱫᱚᱦᱚ ᱞᱮᱫᱮᱭᱟ, ᱡᱟᱦᱟᱸ ᱴᱷᱮᱱ ᱫᱚ ᱨᱟᱢ ᱞᱚᱠᱥᱢᱚᱱ ᱠᱚᱣᱟᱜ, ᱡᱟᱦᱟᱸ ᱴᱷᱮᱱ ᱫᱚ ᱨᱟᱵᱚᱱᱮ ᱛᱟᱦᱮᱱ ᱠᱟᱱ ᱛᱟᱦᱮᱸᱫ, ᱭᱩᱫᱽ ᱦᱩᱭ ᱞᱮᱱᱟ, ᱚᱱᱟ ᱡᱚᱛᱚ ᱡᱟᱭᱜᱟ ᱱᱟᱜ ᱵᱚᱱ ᱫᱟᱬᱟᱱᱟ ᱱᱟᱜ᱾ ᱛᱚ ᱟᱨ ᱧᱮᱞᱟᱵᱚᱱ ᱱᱟᱜ, ᱵᱟᱴ ᱛᱮᱦᱮᱧ ᱫᱚ ᱨᱟᱢ ᱥᱮᱛᱩ ᱵᱚᱱ ᱮᱠᱥᱯᱞᱳᱨᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ Satellite passes over the shallow waters of the Indian Ocean. It sends rocky jetty, but this thing looks pretty big. Bar. These occur in an area where there's shallow waters and sand could accumulate between the two land masses. How these stones got here is a mystery. And when a team of geologists date the stones, the ancient texts refer to a time 5,000 years ago. At this point in history, building such a long bridge would have been a superhuman achievement. ᱛᱚ ᱱᱚᱣᱟ ᱵᱟᱥ ᱛᱮ ᱱᱟᱜ ᱵᱚᱱ ᱴᱨᱟᱵᱷᱮᱞ ᱞᱟᱹᱜᱤᱫ᱾ ᱛᱚ ᱫᱮᱞᱟ ᱵᱚᱱ ᱱᱚᱰᱮ ᱠᱷᱚᱱ ᱢᱟᱱᱱᱟᱨ ᱵᱚᱱ ᱥᱮᱱᱚᱜᱼᱟ᱾ ᱱᱤᱛᱚᱝ ᱟᱹᱞᱤᱧ ᱢᱤᱫᱴᱟᱝ ᱡᱟᱭᱜᱟ ᱨᱮ ᱢᱮᱱᱟᱜ ᱞᱤᱧᱟ, ᱵᱟᱵᱩᱱᱤᱭᱟ ᱢᱮᱱᱛᱮ, ᱱᱚᱰᱮ ᱠᱷᱚᱱ 98 ᱠᱤᱞᱳᱢᱤᱴᱟᱨ ᱥᱟᱺᱜᱤᱧ ᱨᱮ ᱢᱮᱱᱟᱜᱼᱟ ᱚᱱᱟ᱾ ᱛᱚ ᱚᱞᱢᱳᱥᱴ 120 ᱠᱤᱞᱳᱢᱤᱴᱟᱨ ᱦᱩᱭᱩᱜᱼᱟ ᱯᱚᱭᱮᱱᱴ ᱫᱷᱟᱹᱵᱤᱡ, ᱡᱟᱦᱟᱸ ᱴᱷᱮᱱ ᱫᱚ ᱨᱟᱢ ᱥᱮᱛᱩ ᱮᱦᱚᱵ ᱟᱠᱟᱱᱟ᱾ ᱛᱚ ᱫᱮᱞᱟ ᱵᱚᱱ᱾ ᱛᱚ ᱱᱚᱣᱟ ᱫᱚ ᱵᱟᱥ ᱠᱟᱱᱟ ᱛᱟᱹᱞᱤᱧ, ᱱᱚᱣᱟ ᱛᱮ ᱱᱟᱦᱟᱜ ᱞᱤᱧ ᱥᱮᱱᱚᱜ ᱞᱟᱹᱜᱤᱫ᱾ ᱱᱚᱣᱟ ᱫᱚ ᱞᱳᱠᱟᱞ ᱵᱟᱥ ᱱᱚᱰᱮᱱᱟᱜ ᱥᱨᱤᱞᱚᱝᱠᱟ ᱨᱮᱭᱟᱜ᱾ ᱟᱨ ᱱᱚᱰᱮ ᱦᱚᱲ ᱢᱟᱨᱠᱮᱴ ᱠᱚᱨᱮ ᱠᱚ ᱫᱟᱬᱟ ᱵᱟᱲᱟᱭ ᱠᱟᱱᱟ᱾ ᱱᱤᱛᱚᱝ ᱢᱟᱨᱠᱮᱴ ᱠᱷᱩᱞᱟᱹ ᱴᱟᱭᱤᱢ ᱠᱟᱱᱟ᱾ ᱱᱚᱰᱮ ᱠᱤᱪᱷᱩ ᱜᱟᱱ ᱯᱷᱮᱨᱤ ᱣᱟᱞᱟ ᱢᱮᱱᱟᱜ ᱠᱚᱣᱟ᱾ ᱛᱚ ᱱᱚᱝᱠᱟ ᱠᱤᱪᱷᱩ ᱢᱮᱱᱟᱜᱼᱟ, ᱧᱮᱞᱮᱫᱼᱟ ᱯᱮ ᱟᱹᱰᱤ ᱦᱩᱰᱤᱧ ᱦᱩᱰᱤᱧ ᱢᱟᱨᱠᱮᱴ ᱢᱮᱱᱟᱜᱼᱟ᱾ ᱠᱟᱹᱴᱤᱡ ᱵᱟᱵᱩᱱᱤᱭᱟ ᱫᱚ ᱠᱟᱹᱴᱤᱡ ᱨᱮᱸᱜᱮᱡ ᱮᱨᱤᱭᱟ ᱠᱟᱱᱟ, ᱟᱫᱚ ᱠᱟᱹᱴᱤᱡ ᱠᱟᱹᱴᱤᱡ ᱢᱟᱨᱠᱮᱴ ᱢᱮᱱᱟᱜᱼᱟ᱾ ᱟᱫᱚ ᱛᱚ ᱪᱚᱞᱚ ᱱᱚᱣᱟ ᱵᱟᱥ ᱛᱮᱜᱮ ᱵᱚᱱ ᱥᱮᱱ ᱞᱮᱱ ᱜᱮ ᱢᱟᱱᱱᱟᱨ ᱫᱷᱟᱹᱵᱤᱡ᱾ ᱵᱤᱞᱟᱹᱛᱤ ᱵᱮᱸᱜᱟᱲ ᱠᱚ ᱟᱹᱜᱩ ᱠᱟᱛᱮ ᱵᱟᱥ ᱵᱷᱤᱛᱤᱨ ᱨᱮᱠᱚ ᱟᱹᱠᱷᱨᱤᱧᱮᱜᱼᱟ᱾ ᱵᱤᱞᱟᱹᱛᱤ ᱵᱮᱸᱜᱟᱲ ᱟᱲᱟᱜ ᱡᱚᱛᱚ ᱯᱚᱞᱤᱛᱷᱤᱱ ᱨᱮ ᱥᱟᱢᱵᱟᱣ ᱠᱟᱛᱮ ᱥᱚᱵᱽᱡᱤ ᱯᱩᱨᱟᱹ ᱵᱟᱥ ᱵᱷᱤᱛᱤᱨ ᱨᱮᱠᱚ ᱟᱹᱠᱷᱨᱤᱧᱮᱜᱼᱟ᱾ ᱟᱹᱞᱤᱧ ᱦᱮᱡ ᱠᱟᱛᱮ ᱢᱟᱱᱱᱟᱨ ᱨᱮᱞᱤᱧ ᱥᱮᱴᱮᱨ ᱮᱱᱟ᱾ ᱱᱤᱛᱚᱜ ᱚᱠᱟ ᱥᱮᱫ ᱥᱮᱱᱚᱜ ᱦᱩᱭᱩᱜᱼᱟ? ᱛᱟᱞᱟᱭ ᱢᱟᱱᱱᱟᱨ ᱪᱮ ᱛᱟᱹᱞᱤ ᱢᱟᱱᱱᱟᱨ? ᱛᱟᱞᱟᱭ ᱢᱟᱱᱱᱟᱨ᱾ ᱤᱧ ᱫᱩᱧ ᱵᱟᱲᱟᱭᱟ ᱛᱟᱹᱞᱤ ᱢᱟᱱᱱᱟᱨ᱾ ᱛᱚ ᱱᱚᱰᱮ ᱢᱟᱱᱱᱟᱨ ᱨᱮᱞᱤᱧ ᱥᱮᱴᱮᱨ ᱮᱱᱟ᱾ ᱢᱟᱱᱱᱟᱨ ᱟᱭᱞᱮᱱᱰ ᱢᱤᱫᱴᱟᱝ ᱱᱚᱝᱠᱟᱱ ᱦᱚᱨ ᱛᱟᱦᱮᱸ ᱞᱮᱱᱟ, ᱡᱟᱦᱟᱸ ᱫᱚ ᱠᱷᱟᱹᱞᱤ ᱦᱚᱨ ᱜᱮ ᱢᱮᱱᱟᱜᱼᱟ᱾ ᱚᱱᱟ ᱦᱚᱨ ᱩᱱᱩᱢ ᱞᱮᱱᱠᱷᱟᱱ ᱱᱚᱰᱮ ᱫᱚ ᱟᱠᱚ ᱵᱟᱠᱚ ᱦᱮᱡ ᱫᱟᱲᱮᱭᱟᱜᱼᱟ, ᱚᱱᱠᱟ ᱨᱳᱰ ᱛᱟᱦᱮᱸ ᱞᱮᱱᱟ᱾ ᱵᱟᱨ ᱥᱟᱭᱤᱰ ᱨᱮ ᱫᱟᱜ, ᱛᱟᱞᱟᱨᱮ ᱦᱚᱨ᱾ ᱟᱨ ᱱᱚᱣᱟ ᱫᱚ ᱢᱟᱱᱱᱟᱨ ᱟᱭᱞᱮᱱᱰ ᱞᱤᱧ ᱥᱮᱴᱮᱨ ᱟᱠᱟᱱᱟ ᱱᱤᱛᱚᱝ ᱫᱚ᱾ ᱦᱚᱸ, ᱱᱤᱛᱚᱝ ᱫᱚ ᱱᱟᱦᱟᱜ ᱞᱤᱧ ᱥᱮᱱᱚᱜᱼᱟ ᱢᱟᱱᱱᱟᱨ ᱟᱭᱞᱮᱱᱰ, ᱢᱟᱱᱱᱟᱦᱟᱨ ᱟᱭᱞᱮᱱᱰ ᱪᱮ ᱢᱟᱱᱱᱟᱨ ᱟᱭᱞᱮᱱᱰ᱾ ᱪᱚᱞᱚ, ᱚᱸᱰᱮ ᱵᱚᱱ ᱥᱮᱱ ᱞᱮᱱ ᱜᱮ, ᱚᱸᱰᱮ ᱠᱷᱚᱱ ᱜᱮ ᱟᱰᱟᱢᱥ ᱵᱨᱤᱡᱽ ᱪᱮ ᱨᱟᱢ ᱥᱮᱛᱩ ᱵᱚᱱ ᱧᱮᱞ ᱫᱟᱲᱮᱭᱟᱜᱼᱟ ᱱᱟᱦᱟᱜ᱾ ᱟᱰᱟᱢᱥ ᱵᱨᱤᱡᱽ ᱫᱚ ᱪᱮᱫᱟᱜ ᱤᱧ ᱞᱟᱹᱭᱟ, ᱚᱱᱟ ᱦᱚᱸ ᱢᱤᱫᱴᱟᱝ ᱨᱤᱞᱤᱡᱤᱭᱟᱥ ᱥᱴᱳᱨᱤ ᱢᱮᱱᱟᱜᱼᱟ᱾ ᱨᱟᱢ ᱥᱮᱛᱩ ᱨᱮᱭᱟᱜ ᱦᱚᱸ ᱢᱤᱫᱴᱟᱝ ᱨᱤᱞᱤᱡᱤᱭᱟᱥ ᱥᱴᱳᱨᱤ ᱢᱮᱱᱟᱜᱼᱟ᱾ ᱛᱚ ᱵᱟᱱᱟᱨ ᱱᱟᱦᱟᱜ ᱚᱸᱰᱮ ᱥᱮᱴᱮᱨ ᱠᱟᱛᱮ ᱤᱧ ᱞᱟᱹᱭᱟ ᱱᱟᱦᱟᱜ᱾ ᱫᱮᱞᱟ ᱵᱚᱱ᱾ ᱱᱤᱛᱚᱜ ᱢᱤᱫᱴᱟᱝ ᱚᱴᱳ ᱥᱟᱵ ᱠᱟᱛᱮ ᱞᱤᱧ ᱥᱮᱱᱚᱜ ᱠᱟᱱᱟ ᱱᱩᱭ ᱫᱟᱫᱟ ᱥᱟᱞᱟᱜ᱾ ᱮᱠᱪᱩᱭᱮᱞᱤ ᱢᱟᱱᱱᱟᱨ ᱠᱷᱚᱱ ᱫᱚ ᱤᱱᱰᱤᱭᱟ ᱥᱩᱨ ᱜᱮᱭᱟ, ᱛᱚ ᱚᱱᱟ ᱠᱷᱟᱹᱛᱤᱨ ᱢᱟᱱᱱᱟᱨ ᱨᱮᱫᱚ ᱮᱠᱮᱱ ᱛᱟᱢᱤᱞ ᱦᱤᱱᱫᱩ ᱢᱮᱱᱟᱜ ᱠᱚᱣᱟ᱾ ᱟᱨ ᱥᱤᱢᱞᱟ ᱫᱚ, ᱥᱤᱢᱞᱟ ᱦᱚᱲ ᱫᱚᱠᱚ ᱠᱚᱢ ᱜᱮᱭᱟ᱾ ᱟᱨ ᱢᱟᱱᱱᱟᱨ ᱨᱮᱱ ᱦᱚᱲ ᱫᱚ ᱤᱱᱰᱤᱭᱟ ᱟᱹᱰᱤ ᱜᱟᱱ ᱠᱚ ᱥᱟᱯᱳᱨᱴ ᱠᱚᱣᱟ᱾ ᱟᱨ ᱱᱚᱰᱮ ᱟᱯᱮ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱟᱹᱰᱤ ᱰᱷᱮᱨ ᱰᱟᱹᱝᱠᱤᱥ ᱢᱮᱱᱟᱜ ᱠᱚᱣᱟ ᱱᱚᱰᱮ, ᱧᱮᱞ ᱠᱚᱯᱮ᱾ ᱛᱚ ᱱᱩᱠᱩ ᱫᱚ ᱜᱟᱫᱷᱟ ᱠᱟᱱᱟ ᱠᱚ, ᱟᱨ ᱱᱚᱣᱟ ᱠᱚᱨᱮ ᱦᱚᱸᱠᱚ ᱦᱟᱱᱟ ᱦᱟᱱᱛᱮ ᱠᱚᱨᱮ ᱠᱚ ᱫᱟᱬᱟᱱ ᱠᱟᱱᱟ᱾ ᱛᱚ ᱢᱟᱱᱱᱟᱨ ᱮᱨᱤᱭᱟ ᱨᱮ ᱱᱚᱰᱮ ᱫᱚ ᱜᱟᱫᱷᱟ ᱟᱹᱰᱤ ᱜᱟᱱ ᱯᱮ ᱧᱮᱞ ᱧᱟᱢ ᱠᱚᱣᱟ, ᱜᱟᱫᱷᱟ, ᱢᱟᱱᱮ ᱡᱟᱝᱞᱤ ᱜᱟᱫᱷᱟ᱾ ᱱᱚᱰᱮ ᱯᱟᱨᱚᱢ ᱠᱮᱫ ᱢᱮᱭᱟ ᱠᱚ, ᱱᱚᱰᱮ ᱧᱮᱞ ᱠᱚᱯᱮ ᱛᱤᱱᱟᱹᱜ ᱰᱷᱮᱨ ᱜᱟᱫᱷᱟ᱾ ᱛᱚ ᱱᱚᱰᱮ ᱦᱚᱸ ᱵᱟᱨᱭᱟ ᱜᱟᱫᱷᱟ ᱢᱮᱱᱟᱜ ᱠᱤᱱᱟ, ᱱᱟᱜ ᱤᱧ ᱫᱮᱠᱷᱟᱣ ᱟᱵᱮᱱᱟ᱾ ᱱᱚᱰᱮ ᱱᱩᱠᱤᱱ ᱵᱟᱨᱭᱟ ᱜᱟᱫᱷᱟ, ᱯᱮᱭᱟ ᱜᱟᱫᱷᱟ᱾ ᱛᱚ ᱢᱟᱱᱱᱟᱨ ᱮᱨᱤᱭᱟ ᱫᱚ ᱯᱷᱮᱢᱟᱥᱟ ᱜᱟᱫᱷᱟ ᱵᱟᱠᱷᱨᱟ, ᱢᱟᱱᱮ ᱡᱟᱝᱞᱤ, ᱡᱚᱝᱜᱚᱞ ᱨᱮᱠᱚ ᱫᱟᱬᱟᱱᱟ ᱜᱟᱫᱷᱟ, ᱩᱱᱟᱹᱜ ᱜᱟᱫᱷᱟ ᱢᱮᱱᱟᱜ ᱠᱚᱣᱟ ᱱᱚᱰᱮ᱾ ᱢᱟᱱᱮ ᱯᱨᱚᱛᱮᱠ 100 ᱢᱤᱴᱟᱨ ᱨᱮ, 50 ᱢᱤᱴᱟᱨ ᱨᱮ ᱵᱟᱨᱭᱟ ᱯᱮᱭᱟ, ᱵᱟᱨᱭᱟ ᱯᱮᱭᱟ ᱜᱟᱫᱷᱟ ᱯᱮ ᱧᱮᱞ ᱧᱟᱢ ᱠᱚᱣᱟ᱾ ᱛᱚ ᱱᱤᱛᱚᱜ ᱨᱟᱢ ᱥᱮᱛᱩ ᱥᱮᱫ ᱵᱚᱱ ᱥᱮᱱᱚᱜ ᱠᱟᱱᱟ ᱱᱟᱦᱟᱜ, ᱥᱮᱴᱮᱨ ᱞᱮᱱ ᱜᱮᱵᱚᱱ, ᱧᱮᱞ ᱟᱵᱚᱱ, ᱫᱮᱞᱟ ᱵᱚᱱ᱾ ᱮᱠᱪᱩᱭᱮᱞᱤ ᱦᱮᱡ ᱠᱟᱛᱮ ᱢᱤᱫᱴᱟᱝ ᱚᱱᱠᱟᱱ ᱯᱚᱭᱮᱱᱴ ᱴᱷᱮᱱ ᱞᱤᱧ ᱛᱤᱸᱜᱩ ᱟᱠᱟᱱᱟ, ᱡᱟᱦᱟᱸ ᱫᱚ ᱟᱰᱟᱢᱥ ᱵᱨᱤᱡᱽ ᱯᱮ ᱟᱸᱡᱚᱢ ᱟᱠᱟᱫ ᱧᱩᱛᱩᱢ, ᱨᱟᱢ ᱥᱮᱛᱩ᱾ ᱛᱚ ᱨᱟᱢ ᱥᱮᱛᱩ ᱱᱚᱣᱟ ᱮᱠᱡᱮᱠᱴᱞᱤ ᱡᱟᱦᱟᱸ ᱴᱷᱮᱱ ᱟᱹᱞᱤᱧ ᱞᱤᱧ ᱛᱤᱸᱜᱩ ᱟᱠᱟᱱᱟ, ᱱᱚᱣᱟ ᱫᱚ ᱨᱟᱢ ᱥᱮᱛᱩ ᱨᱮᱭᱟᱜ ᱯᱚᱭᱮᱱᱴ ᱫᱚ ᱵᱟᱝ ᱠᱟᱱᱟ, ᱦᱟᱱᱛᱮ ᱨᱮ ᱢᱮᱱᱟᱜᱼᱟ᱾ ᱤᱱᱰᱤᱭᱟ ᱯᱟᱥᱴᱟ ᱨᱮᱢᱟ ᱵᱟᱭ ᱵᱟᱧᱪᱟᱣ ᱟᱠᱟᱱᱟ ᱡᱟᱦᱟᱸ ᱨᱟᱢ ᱥᱮᱛᱩ ᱨᱮᱭᱟᱜ ᱯᱚᱭᱮᱱᱴ ᱢᱮᱱᱟᱜᱼᱟ, ᱢᱟᱱᱮ ᱢᱮᱱᱟᱜᱼᱟ, ᱠᱤᱱᱛᱩ ᱱᱚᱝᱠᱟ ᱱᱚᱰᱮ ᱫᱚ ᱢᱮᱱᱟᱜᱼᱟ ᱥᱨᱤᱞᱚᱝᱠᱟ ᱨᱮᱫᱚ᱾ ᱰᱚᱴ ᱰᱚᱴ ᱰᱚᱴ, ᱯᱩᱱᱭᱟᱹ ᱰᱚᱴ ᱯᱮ ᱧᱮᱞ ᱧᱟᱢᱟ, ᱜᱩᱜᱩᱞ ᱢᱮᱯ ᱨᱮᱦᱚᱸ ᱯᱮ ᱧᱮᱞᱟ ᱥᱮ ᱥᱮᱴᱮᱞᱟᱭᱤᱴ ᱤᱢᱮᱡᱽ ᱭᱟ ᱤᱢᱮᱡᱽ ᱨᱮᱦᱚᱸ ᱯᱮ ᱧᱮᱞᱟ᱾ ᱚᱱᱟ ᱫᱚ ᱱᱚᱰᱮ ᱠᱷᱚᱱ ᱟᱨ 4-5 ᱠᱤᱞᱳᱢᱤᱴᱟᱨ ᱥᱟᱺᱜᱤᱧ ᱦᱟᱱᱛᱮ ᱨᱮ ᱢᱮᱱᱟᱜᱼᱟ᱾ ᱛᱚ ᱟᱹᱞᱤᱧ ᱡᱟᱦᱟᱸ ᱴᱷᱮᱱ ᱛᱤᱸᱜᱩ ᱟᱠᱟᱱᱟ, ᱱᱚᱣᱟ ᱫᱚ ᱟᱰᱟᱢᱥ ᱵᱨᱤᱡᱽ, ᱱᱚᱣᱟ ᱜᱮᱠᱚ ᱢᱮᱛᱟᱜᱟᱜᱼᱟ ᱯᱟᱞᱮᱫ᱾ ᱱᱚᱰᱮ ᱜᱮ ᱢᱤᱫᱴᱟᱝ ᱵᱨᱤᱡᱽ ᱱᱚᱣᱟ ᱢᱮᱱᱟᱜᱼᱟ, ᱟᱨ ᱱᱚᱛᱮ ᱫᱚ ᱯᱩᱨᱟᱹ ᱥᱚᱢᱩᱱᱫᱚᱨ ᱢᱮᱱᱟᱜᱼᱟ᱾ ᱟᱨ ᱱᱚᱰᱮ ᱢᱤᱫᱴᱟᱝ ᱢᱮᱱᱟᱜᱼᱟ ᱞᱟᱭᱤᱴ ᱦᱟᱣᱩᱥ᱾ ᱱᱚᱣᱟ ᱪᱚᱴ ᱛᱮᱦᱚᱸ ᱢᱟᱲᱟᱝ ᱫᱚᱠᱚ ᱥᱮᱱ ᱦᱚᱪᱚᱣᱟᱜ ᱠᱟᱱ ᱛᱟᱦᱮᱸᱫ, ᱢᱮᱱᱠᱷᱟᱱ ᱱᱚᱰᱮ ᱱᱤᱛᱚᱝ ᱠᱚ ᱥᱮᱱ ᱦᱚᱪᱚᱣᱟᱜ ᱠᱟᱱᱟ ᱥᱮ ᱵᱟᱝᱟ ᱵᱟᱹᱧ ᱵᱟᱲᱟᱭᱟ᱾ ᱟᱨ ᱱᱚᱰᱮ ᱠᱤᱪᱷᱩ ᱜᱟᱱ ᱢᱟᱪᱷᱣᱟᱲᱟ ᱦᱟᱹᱠᱩ ᱠᱚ ᱥᱟᱵᱮᱫ ᱠᱚᱣᱟ᱾ ᱛᱚ ᱤᱧᱟᱹᱜ ᱯᱞᱟᱱ ᱢᱮᱱᱟᱜᱼᱟ ᱠᱤ ᱱᱚᱰᱮ ᱢᱟ ᱱᱚᱣᱟ ᱢᱟᱧ ᱧᱮᱞ ᱠᱮᱜᱼᱟ, ᱛᱚ ᱱᱤᱛᱚᱝ ᱫᱚ ᱡᱟᱦᱟᱸ ᱴᱷᱮᱱ ᱚᱱᱟ ᱮᱠᱡᱮᱠᱴᱞᱤ ᱨᱟᱢ ᱥᱮᱛᱩ ᱴᱷᱮᱱ, ᱢᱟᱲᱟᱝ ᱫᱚ ᱱᱚᱰᱮ ᱫᱚ ᱵᱳᱴ ᱛᱮᱦᱚᱸ ᱠᱚ ᱦᱚᱲ ᱠᱚ ᱥᱮᱱ ᱦᱚᱪᱚᱣᱟᱜ ᱛᱟᱦᱮᱸᱫ, ᱵᱳᱴ ᱛᱮ ᱥᱮᱱ ᱠᱟᱛᱮ ᱡᱟᱦᱟᱸ ᱴᱷᱮᱱ ᱮᱠᱪᱩᱭᱮᱞᱤ ᱨᱟᱢ ᱥᱮᱛᱩ ᱨᱮᱭᱟᱜ ᱥᱴᱟᱨᱴᱤᱝ ᱯᱚᱭᱮᱱᱴ ᱢᱮᱱᱟᱜᱼᱟ, ᱛᱟᱞᱟᱨᱮ ᱡᱟᱦᱟᱸ ᱯᱩᱱᱭᱟᱹ ᱚᱱᱠᱟ ᱫᱤᱯ ᱞᱮᱠᱟ ᱵᱮᱱᱟᱣ ᱟᱠᱟᱱᱟ, ᱢᱟᱱᱮ ᱠᱤᱪᱷᱩ ᱯᱞᱮᱥ ᱢᱮᱱᱟᱜᱼᱟ ᱡᱟᱦᱟᱸ ᱴᱷᱮᱱ ᱫᱚ ᱱᱤᱛᱚᱝ ᱦᱚᱸ ᱧᱮᱞᱚᱜ ᱠᱟᱱᱟ ᱨᱟᱢ ᱥᱮᱛᱩ ᱨᱮᱭᱟᱜ ᱤᱭᱟᱹ ᱦᱟᱥᱟ ᱢᱮᱱᱟᱜᱼᱟ ᱭᱟ ᱵᱟᱹᱞᱤ ᱢᱮᱱᱟᱜᱼᱟ᱾ ᱚᱸᱰᱮ ᱦᱚᱲ ᱠᱚ ᱥᱮᱱ ᱫᱟᱲᱮᱭᱟᱜ ᱠᱟᱱ ᱛᱟᱦᱮᱸᱫ, ᱚᱸᱰᱮ ᱥᱮᱱ ᱠᱟᱛᱮ ᱠᱚ ᱧᱮᱞ ᱫᱟᱬᱟ ᱵᱟᱲᱟ ᱟᱹᱜᱩ ᱫᱟᱲᱮᱭᱟᱜ ᱛᱟᱦᱮᱸᱫ ᱫᱚᱨᱭᱟ ᱛᱟᱞᱟᱛᱮ᱾ ᱠᱤᱱᱛᱩ ᱱᱤᱛᱚᱝ ᱫᱚ ᱱᱚᱝᱠᱟ ᱟᱠᱟᱱᱟ ᱠᱤ ᱡᱚᱠᱷᱚᱱ ᱠᱨᱟᱭᱥᱤᱥ ᱥᱮᱱ ᱮᱱᱟ, ᱠᱨᱟᱭᱥᱤᱥ ᱯᱚᱨᱮ ᱱᱚᱰᱮ ᱮᱠᱪᱩᱭᱮᱞᱤ ᱟᱹᱰᱤᱜᱟᱱ ᱤᱞᱤᱜᱟᱞ ᱦᱚᱲ ᱠᱚ ᱥᱮᱱ ᱮᱱᱟ ᱱᱚᱰᱮ ᱠᱷᱚᱱ, ᱤᱞᱤᱜᱟᱞ ᱱᱚᱣᱟ ᱥᱨᱤᱞᱚᱝᱠᱟᱱ ᱡᱟᱦᱟᱸ ᱦᱚᱲ ᱢᱮᱱᱟᱜ ᱠᱚᱣᱟ ᱤᱱᱰᱤᱭᱟ ᱛᱮᱠᱚ ᱥᱮᱱᱚᱜ ᱠᱟᱱ ᱛᱟᱦᱮᱸᱫ ᱩᱠᱩ ᱩᱠᱩᱛᱮ ᱵᱳᱴ ᱛᱷᱨᱩ ᱛᱮ᱾ ᱛᱚ ᱚᱱᱟ ᱠᱷᱟᱹᱛᱤᱨ ᱵᱳᱴ ᱨᱟᱭᱤᱰ ᱠᱚ ᱱᱚᱰᱮ ᱠᱚ ᱵᱚᱱᱫ ᱟᱠᱟᱫᱼᱟ᱾ ᱛᱚ ᱱᱤᱛᱚᱝ ᱠᱚ ᱪᱟᱹᱞᱩ ᱟᱠᱟᱫ ᱪᱮ ᱱᱟᱦᱟᱜ ᱵᱟᱝᱟ, ᱠᱩᱞᱤ ᱠᱚᱣᱟᱹᱧ ᱱᱟᱦᱟᱜ, ᱵᱟᱴ ᱩᱱ ᱡᱚᱠᱷᱚᱱ ᱫᱚ ᱵᱚᱱᱫ ᱛᱟᱦᱮᱸ ᱞᱮᱱᱟ᱾ ᱟᱨ ᱱᱚᱰᱮ ᱠᱷᱚᱱ ᱟᱵᱚ ᱡᱟᱦᱟᱸ ᱨᱟᱢᱮᱥᱣᱚᱨᱚᱢ ᱢᱮᱱᱟᱜᱼᱟ, ᱚᱱᱟ ᱫᱚ 33 ᱭᱟ ᱛᱤᱱᱟᱹᱜ ᱠᱤᱞᱳᱢᱤᱴᱟᱨ ᱢᱮᱱᱟᱜᱼᱟ, ᱟᱨ ᱫᱷᱚᱱᱩᱥᱠᱳᱲᱤ ᱠᱷᱚᱱ ᱱᱚᱰᱮ ᱫᱚ ᱛᱤᱱᱟᱹᱜ, 20 ᱛᱤᱱᱟᱹᱜ ᱠᱤᱞᱳᱢᱤᱴᱟᱨ ᱪᱚ ᱢᱮᱱᱟᱜᱼᱟ᱾ ᱵᱟᱴ ᱫᱷᱚᱱᱩᱥᱠᱳᱰᱤ ᱠᱷᱚᱱ ᱫᱚ ᱱᱚᱰᱮ ᱫᱚ ᱧᱮᱞᱚᱜ ᱠᱟᱱᱟ ᱡᱮ ᱦᱚᱸ ᱯᱩᱱᱭᱟᱹ ᱰᱚᱴ ᱢᱮᱱᱟᱜᱼᱟ᱾ ᱫᱷᱚᱱᱩᱥᱠᱳᱰᱤ ᱯᱟᱦᱴᱟ ᱫᱚ ᱩᱱᱟᱹᱜ ᱫᱚ ᱵᱟᱭ ᱧᱮᱞᱚᱜᱼᱟ, ᱚᱱᱟ ᱡᱟᱦᱟᱸ ᱨᱟᱢ ᱥᱮᱛᱩ ᱢᱮᱱᱟᱜᱼᱟ᱾ ᱛᱚ ᱫᱮᱞᱟ ᱵᱚᱱ ᱦᱟᱸᱰᱮ ᱵᱚᱱ ᱥᱮᱱᱚᱜᱼᱟ ᱱᱤᱛᱚᱝ ᱫᱚ᱾ ᱛᱚ ᱪᱚᱞᱚ ᱥᱮᱱ ᱞᱮᱱ ᱜᱮᱵᱚᱱ᱾ ᱟᱨ ᱱᱚᱰᱮ ᱠᱷᱚᱱ ᱫᱚ ᱫᱷᱚᱨᱚ ᱯᱮ ᱧᱮᱞᱟ, ᱱᱚᱣᱟ ᱫᱚ ᱤᱱᱰᱤᱭᱟᱱ ᱳᱥᱮᱱ ᱠᱟᱱᱟ᱾ ᱱᱚᱰᱮ ᱠᱷᱚᱱ ᱡᱟᱥᱴ ᱟᱨ 22-23 ᱠᱤᱞᱳᱢᱤᱴᱟᱨ ᱥᱮᱱᱚᱜ ᱠᱷᱟᱱ ᱤᱱᱰᱤᱭᱟ ᱥᱮᱴᱮᱨᱚᱜᱼᱟ᱾ ᱯᱟᱭᱨᱟ ᱯᱟᱭᱨᱟ ᱛᱮ ᱟᱢ ᱫᱚ ᱥᱮᱱᱚᱜ ᱢᱮ ᱫᱚ᱾ ᱟᱨᱟᱢ ᱥᱮ ᱯᱟᱭᱨᱟ ᱠᱟᱛᱮ ᱤᱱᱰᱤᱭᱟᱢ ᱥᱮᱱ ᱫᱟᱲᱮᱭᱟᱜᱼᱟ, ᱪᱮᱫ ᱢᱮᱱᱟᱜᱼᱟ? ᱟᱹᱞᱤᱧ ᱦᱮᱡ ᱠᱟᱛᱮ ᱱᱚᱰᱮ ᱞᱤᱧ ᱥᱮᱴᱮᱨ ᱞᱮᱱᱟ᱾ ᱱᱚᱰᱮ ᱠᱷᱚᱱ ᱚᱴᱳ ᱥᱟᱵ ᱠᱟᱛᱮ ᱱᱚᱰᱮ ᱞᱤᱧ ᱦᱮᱡ ᱮᱱᱟ, ᱱᱚᱰᱮ ᱢᱮᱱᱟᱜ ᱞᱤᱧᱟ᱾ ᱵᱟᱴ ᱱᱚᱜᱼᱚ ᱱᱚᱣᱟ ᱡᱟᱦᱟᱸ ᱰᱚᱴ ᱰᱚᱴ ᱯᱮ ᱧᱮᱞᱮᱜᱼᱟ, ᱱᱚᱜᱼᱚ ᱱᱚᱣᱟ ᱠᱚ, ᱱᱚᱣᱟ ᱜᱮ ᱦᱩᱭᱩᱜ ᱠᱟᱱᱟ ᱟᱰᱟᱢᱥ ᱵᱨᱤᱡᱽ ᱭᱟ ᱨᱟᱢ ᱥᱮᱛᱩ᱾ ᱛᱚ ᱱᱚᱰᱮ ᱠᱷᱚᱱ ᱱᱚᱰᱮ ᱢᱮᱱᱟᱜᱼᱟ, ᱱᱚᱣᱟ ᱫᱷᱚᱱᱩᱥᱠᱳᱲᱤ ᱠᱟᱱᱟ ᱟᱨ ᱱᱚᱣᱟ ᱫᱚ ᱨᱟᱢᱮᱥᱣᱚᱨᱚᱢ ᱠᱟᱱᱟ᱾ ᱱᱚᱣᱟ ᱢᱟᱲᱟᱝ ᱨᱮ ᱡᱟᱦᱟᱸ ᱢᱮᱱᱟᱜᱼᱟ, ᱱᱚᱣᱟ ᱫᱚ ᱨᱟᱢᱮᱥᱣᱚᱨᱚᱢ᱾ ᱟᱨ ᱱᱚᱝᱠᱟᱛᱮ ᱥᱤᱫᱷᱟᱹ ᱯᱮ ᱦᱤᱡᱩᱜ ᱠᱷᱟᱱ ᱫᱚ ᱯᱷᱮᱨᱤ ᱨᱳᱰ ᱢᱮᱱᱟᱜᱼᱟ ᱛᱮᱞᱤᱢᱟᱱᱱᱟᱨ᱾ ᱟᱨ ᱱᱤᱛᱚᱝ ᱫᱚ ᱟᱹᱞᱤᱧ ᱱᱚᱣᱟ ᱛᱮᱞᱤᱢᱟᱱᱱᱟᱨ ᱨᱮᱞᱤᱧ ᱛᱤᱸᱜᱩ ᱟᱠᱟᱱᱟ᱾ ᱟᱨ ᱱᱚᱣᱟ ᱫᱚ ᱢᱟᱱᱱᱟᱨ ᱟᱭᱞᱮᱱᱰ ᱠᱟᱱᱟ, ᱱᱚᱜᱼᱚ ᱱᱚᱣᱟ ᱫᱚ᱾ ᱟᱨ ᱱᱚᱣᱟ ᱫᱚ ᱢᱟᱱᱱᱟᱨ ᱠᱟᱱᱟ, ᱱᱚᱰᱮ ᱫᱚ ᱟᱭᱞᱮᱱᱰ ᱵᱮᱱᱟᱣ ᱟᱠᱟᱱᱟ᱾ ᱟᱨ ᱱᱚᱝᱠᱟ ᱛᱮᱫᱚ ᱱᱚᱜᱼᱚ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱱᱚᱰᱮ ᱠᱷᱚᱱ ᱮᱦᱚᱵ ᱮᱱᱟ᱾ ᱱᱚᱜᱼᱚ ᱱᱚᱣᱟ ᱡᱟᱦᱟᱸ ᱰᱚᱴ ᱰᱚᱴ ᱯᱮ ᱧᱮᱞᱮᱜᱼᱟ, ᱱᱚᱣᱟ ᱫᱚ ᱥᱤᱫᱷᱟᱹ ᱨᱟᱢ ᱥᱮᱛᱩ ᱠᱚ ᱢᱮᱛᱟᱜᱟᱜᱼᱟ, ᱫᱷᱚᱱᱩᱥᱠᱳᱲᱤ ᱫᱷᱟᱹᱵᱤᱡ᱾ ଏଠି ଦେଖ ଭାଇ, ମୟୂର ରାସ୍ତାରେ ବୁଲୁଛନ୍ତି। ଏଇ ପଳେଇଲା, ଏଇ ପଳେଇଲା। ᱵᱚᱭᱦᱟ ᱠᱚ, ᱱᱚᱰᱮ ᱢᱤᱫᱴᱟᱝ ᱯᱚᱭᱮᱱᱴ ᱛᱟᱦᱮᱸ ᱞᱮᱱᱟ, ᱟᱭᱞᱮᱱᱰ ᱞᱮᱠᱟ ᱛᱟᱦᱮᱸ ᱞᱮᱱᱟ, ᱚᱸᱰᱮᱧ ᱥᱮᱱ ᱞᱮᱱᱟ᱾ ᱟᱨ ᱵᱟᱨᱭᱟ ᱯᱚᱭᱮᱱᱴ ᱞᱤᱧ ᱫᱟᱬᱟ ᱠᱮᱜᱼᱟ, ᱟᱨ ᱢᱤᱫᱴᱟᱝ ᱠᱟᱹᱴᱤᱡ ᱵᱷᱤᱛᱨᱤ ᱫᱷᱟᱨᱟ ᱥᱮᱱᱚᱜ ᱥᱟᱱᱟᱧ ᱠᱟᱱᱟ, ᱡᱟᱦᱟᱸ ᱴᱷᱮᱱ ᱫᱚᱠᱚ ᱞᱟᱹᱭᱮᱜᱼᱟ ᱠᱤ ᱱᱤᱛᱚᱝ ᱫᱚ ᱚᱱᱟ ᱮᱨᱤᱭᱟ ᱫᱚᱠᱚ ᱵᱮᱱ ᱟᱠᱟᱜᱼᱟ, ᱵᱟᱠᱚ ᱥᱮᱱ ᱦᱚᱪᱚᱣᱟᱜ ᱠᱟᱱᱟ᱾ ᱯᱷᱟᱥᱴ ᱯᱨᱚᱵᱞᱮᱢ ᱢᱟ ᱱᱚᱣᱟ ᱠᱟᱱᱟ ᱠᱤ ᱟᱹᱰᱤᱜᱟᱱ ᱤᱞᱤᱜᱟᱞ ᱛᱮ ᱦᱚᱲ ᱠᱚ ᱱᱚᱰᱮ ᱠᱷᱚᱱ ᱵᱚᱞᱚ ᱠᱟᱛᱮ ᱠᱚ ᱥᱮᱱᱚᱜ ᱠᱟᱱ ᱛᱟᱦᱮᱸᱫ᱾ ᱟᱨ ᱥᱮᱠᱮᱱᱰ ᱠᱟᱛᱷᱟ ᱫᱚ ᱱᱚᱣᱟ ᱠᱟᱱᱟ ᱠᱤ ᱪᱮᱬᱮ ᱟᱹᱰᱤᱜᱟᱱ ᱱᱚᱣᱟ ᱴᱟᱭᱤᱢ ᱨᱮᱠᱚ ᱵᱤᱞᱤᱭᱟ ᱚᱱᱟ ᱟᱭᱞᱮᱱᱰ ᱨᱮ, ᱚᱱᱟ ᱫᱷᱟᱨᱮ ᱨᱮ, ᱥᱤ ᱵᱤᱪ ᱫᱷᱟᱨᱮ ᱨᱮ᱾ ᱛᱚ ᱟᱹᱰᱤᱜᱟᱱ ᱦᱚᱲ ᱡᱟᱦᱟᱸᱭ ᱫᱟᱬᱟᱱ ᱠᱚ ᱦᱤᱡᱩᱜᱼᱟ, ᱩᱱᱠᱩᱣᱟᱜ ᱵᱤᱞᱤ ᱤᱫᱤ ᱠᱟᱛᱮ ᱠᱚ ᱡᱚᱢᱟ, ᱪᱮᱬᱮ ᱵᱤᱞᱤ᱾ ᱛᱚ ᱚᱱᱟ ᱠᱷᱟᱹᱛᱤᱨ ᱟᱹᱰᱤᱜᱟᱱ ᱯᱞᱮᱥ ᱦᱚᱸ ᱱᱚᱰᱮ ᱱᱮᱵᱷᱤ ᱵᱟᱞᱟ ᱠᱚ ᱵᱮᱱ ᱟᱠᱟᱫᱼᱟ ᱠᱤ ᱪᱮᱬᱮ ᱠᱚ ᱵᱤᱞᱤᱭᱮᱫᱼᱟ, ᱩᱱᱠᱩ ᱠᱚ ᱜᱤᱫᱽᱨᱟᱹ ᱠᱚ ᱦᱚᱯᱚᱱ ᱠᱚᱣᱟ᱾ ᱡᱟᱦᱟᱸ ᱞᱮᱠᱟ ᱟᱵᱚ ᱳᱰᱤᱥᱟ ᱨᱮᱦᱚᱸ ᱢᱤᱫᱴᱟᱝ ᱯᱞᱮᱥ ᱢᱮᱱᱟᱜᱼᱟ, ᱚᱸᱰᱮ ᱡᱚᱠᱷᱚᱱ ᱦᱚᱨᱚ ᱦᱮᱡ ᱠᱟᱛᱮ ᱠᱚ ᱵᱤᱞᱤᱭᱟ, ᱛᱚ ᱚᱸᱰᱮ ᱵᱟᱠᱚ ᱥᱮᱱ ᱦᱚᱪᱚᱣᱟᱜᱼᱟ᱾ ᱛᱚ ᱚᱱᱠᱟᱜᱮ ᱯᱟᱨᱴᱤᱠᱩᱞᱟᱨ ᱠᱤᱪᱷᱩ ᱜᱟᱱ ᱯᱞᱮᱥ ᱢᱮᱱᱟᱜᱼᱟ᱾ ᱛᱚ ᱟᱹᱰᱤ ᱱᱟᱯᱟᱭ ᱵᱷᱤᱭᱩ ᱢᱮᱱᱟᱜᱼᱟ, ᱱᱚᱰᱮ ᱦᱮᱡ ᱞᱮᱱᱟᱞᱤᱧ᱾ ᱛᱚ ᱫᱮᱞᱟ ᱵᱚᱱ ᱱᱚᱰᱮ ᱠᱷᱚᱱ ᱵᱚᱱ ᱨᱩᱣᱟᱹᱲᱟ, ᱟᱨ ᱢᱤᱫᱴᱟᱝ ᱯᱞᱮᱥ ᱵᱚᱱ ᱥᱮᱱᱚᱜᱼᱟ᱾ ᱮᱠᱪᱩᱭᱮᱞᱤ ᱤᱧᱟᱹᱜ ᱰᱨᱳᱱ ᱦᱚᱨ ᱨᱮᱜᱮ ᱚᱴᱟᱝ ᱮᱫ ᱛᱟᱦᱮᱱ, ᱤᱧ ᱢᱤᱫᱴᱷᱮᱱ ᱡᱟᱦᱟᱸ ᱴᱷᱮᱱ ᱫᱚ ᱟᱫ ᱮᱱᱟ ᱛᱮᱦᱮᱧ, ᱟᱫ ᱥᱟᱹᱨᱤ ᱩᱛᱟᱹᱨ ᱮᱱᱟ᱾ ᱳᱠᱮ᱾ Okay, okay. ᱛᱚ ᱰᱨᱳᱱ ᱟᱫ ᱥᱟᱹᱨᱤᱭᱮᱱᱟ᱾ ᱛᱚ ᱱᱤᱛᱚᱜ ᱨᱟᱢ ᱥᱮᱛᱩ ᱥᱩᱨ ᱨᱮᱜᱮ ᱞᱮ ᱥᱮᱱᱟᱜ ᱞᱤᱧᱟ, ᱵᱟᱴ ᱟᱨ ᱠᱟᱹᱴᱤᱡ ᱰᱨᱳᱱ ᱯᱷᱩᱴᱮᱡᱽ ᱦᱩᱱᱟᱹᱝ ᱤᱧ ᱫᱮᱠᱷᱟᱣ ᱫᱟᱲᱮᱭᱟᱯᱮᱭᱟ, ᱵᱟᱴ ᱱᱤᱛᱚᱝ ᱤᱧ ᱫᱮᱠᱷᱟᱣ ᱟᱯᱮᱭᱟ, ᱥᱴᱚᱠ ᱯᱷᱩᱴᱮᱡᱽ ᱠᱷᱚᱱᱤᱧ ᱦᱟᱛᱟᱣᱮᱫᱼᱟ ᱱᱟᱦᱟᱜ, ᱠᱤᱨᱤᱧ ᱦᱟᱛᱟᱣ ᱠᱟᱛᱮᱧ ᱫᱮᱠᱷᱟᱣ ᱟᱯᱮᱭᱟ᱾ ᱛᱚ ᱥᱴᱚᱠ ᱯᱷᱩᱴᱮᱡᱽ ᱨᱮ ᱰᱨᱳᱱ ᱥᱚᱴ ᱮᱱᱡᱚᱭ ᱯᱮ᱾ ᱟᱨ ᱤᱧᱟᱹᱜ ᱠᱮᱢᱮᱨᱟ ᱦᱚᱸ ᱠᱩᱢᱵᱽᱲᱩᱭᱮᱱᱟ ᱟᱨ ᱤᱧᱟᱹᱜ ᱰᱨᱳᱱ ᱦᱚᱸ ᱟᱫ ᱮᱱᱟ᱾ ᱤᱧᱟᱹᱜ ᱞᱟᱭᱤᱯᱷ ᱨᱮ ᱡᱟᱦᱟᱸ ᱛᱤᱱᱟᱹᱜ ᱡᱤᱱᱤᱥ ᱤᱧ ᱦᱟᱛᱟᱣ ᱞᱮᱜᱼᱟ, ᱤᱧᱟᱹᱜ ᱤᱭᱩᱴᱤᱭᱩᱵᱽ ᱯᱩᱭᱥᱟᱹ ᱛᱮ ᱡᱚᱛᱚ ᱠᱤᱪᱷᱩ ᱵᱟᱹᱭ ᱵᱟᱹᱭ ᱛᱮ, ᱵᱟᱹᱭ ᱵᱟᱹᱭ ᱛᱮ ᱪᱟᱵᱟ ᱤᱫᱤᱜ ᱠᱟᱱᱟ ᱛᱤᱧ᱾ ᱟᱨ ᱤᱧᱟᱹᱜ ᱯᱚᱠᱮᱴ ᱦᱚᱸ ᱠᱷᱟᱹᱞᱤ ᱤᱫᱤᱜ ᱠᱟᱱᱟ᱾ ᱱᱤᱛᱚᱝ ᱫᱷᱟᱹᱵᱤᱡ ᱤᱧᱟᱹᱜ ᱩᱫᱷᱟᱹᱨ ᱯᱩᱭᱥᱟᱹ ᱦᱚᱸ ᱡᱟᱦᱟᱸ ᱛᱤᱱᱟᱹᱜ ᱤᱧ ᱤᱫᱤ ᱞᱮᱜᱼᱟ ᱦᱚᱲ ᱴᱷᱮᱱ ᱠᱷᱚᱱ, ᱟᱹᱣᱨᱤᱧ ᱦᱟᱞᱟ ᱪᱟᱵᱟᱭᱟ᱾ ᱛᱚ ᱞᱟᱭᱤᱯᱷ ᱨᱮ ᱡᱟᱦᱟᱸ ᱛᱤᱱᱟᱹᱜ ᱤᱧ ᱟᱨᱱᱤᱝᱟ, ᱩᱱᱟᱹᱜ ᱜᱮ ᱡᱟᱹᱥᱛᱤ ᱯᱨᱚᱵᱞᱮᱢ ᱦᱤᱡᱩᱜ ᱠᱟᱱᱟ ᱤᱧᱟᱹᱜ ᱞᱟᱭᱤᱯᱷ ᱨᱮ᱾ ᱵᱟᱴ ᱧᱮᱞ ᱦᱩᱭᱩᱜ ᱠᱟᱱᱟ, ᱱᱤᱛᱚᱜ ᱱᱟᱦᱟᱜ ᱟᱵᱚ ᱥᱟᱱᱛᱟᱲᱤ ᱪᱮᱱᱮᱞ ᱨᱮ 6 ᱞᱟᱠᱷ ᱥᱟᱵᱥᱠᱨᱟᱭᱵᱟᱨ ᱠᱚ ᱦᱩᱭᱩᱜ ᱞᱟᱹᱜᱤᱫ ᱱᱟᱦᱟᱜ, ᱟᱨ ᱩᱲᱤᱭᱟᱹ ᱪᱮᱱᱮᱞ ᱨᱮ 1 ᱢᱤᱞᱤᱭᱚᱱ᱾ ᱛᱚ ᱢᱟᱲᱟᱝ ᱥᱮᱫ 1 ᱢᱤᱞᱤᱭᱚᱱ ᱦᱩᱭ ᱯᱚᱨᱮ ᱢᱤᱫᱴᱟᱝ ᱱᱟᱣᱟ ᱞᱟᱭᱤᱯᱷ ᱥᱴᱟᱭᱤᱞ ᱦᱩᱭᱩᱜᱼᱟ, ᱱᱟᱣᱟ ᱡᱚᱛᱚᱣᱟᱜ ᱦᱟᱛᱟᱣ ᱦᱩᱭᱩᱜᱼᱟ᱾ ᱵᱟᱹᱭ ᱵᱟᱹᱭ ᱛᱮ ᱱᱤᱛᱚᱜ ᱯᱩᱭᱥᱟᱹ ᱱᱟᱦᱟᱜ ᱤᱧ ᱫᱚᱦᱚᱭᱟ ᱱᱟᱦᱟᱜ᱾ ᱛᱚ ᱱᱤᱛᱚᱝ ᱡᱟᱦᱟᱸ ᱞᱮᱠᱟ ᱨᱮᱜᱮ ᱠᱚᱱᱴᱮᱱᱴ ᱫᱚ ᱱᱟᱦᱟᱜ ᱦᱤᱡᱩᱜ ᱜᱮᱭᱟ, ᱯᱷᱳᱱ ᱛᱮ ᱦᱩᱭᱮᱱ, ᱠᱮᱢᱮᱨᱟ ᱛᱮ ᱦᱩᱭᱮᱱ, ᱰᱨᱳᱱ ᱛᱮ ᱦᱩᱭᱮᱱ, ᱡᱟᱦᱟᱱᱟᱜ ᱛᱮᱜᱮ ᱵᱮᱱᱟᱣ ᱜᱮᱭᱟᱹᱧ ᱱᱟᱦᱟᱜ ᱠᱚᱱᱴᱤᱱᱤᱭᱩ᱾ ᱛᱚ ᱫᱮᱞᱟ ᱢᱟ ᱱᱤᱛᱚᱝ ᱛᱤᱱᱟᱹᱜ ᱫᱷᱟᱹᱵᱤᱡ ᱞᱤᱧ ᱴᱨᱟᱭᱮᱫᱼᱟ ᱱᱟᱦᱟᱜ ᱱᱚᱰᱮ᱾ ᱜᱟᱞᱢᱟᱨᱟᱣ ᱠᱟᱱᱟ ᱩᱱᱤ ᱚᱴᱳ ᱰᱨᱟᱭᱵᱷᱟᱨ ᱛᱟᱞᱮ, ᱟᱨ ᱠᱟᱹᱴᱤᱡ ᱵᱷᱤᱛᱨᱤ ᱥᱮᱫ ᱡᱟᱦᱟᱸ ᱞᱮᱠᱟ ᱨᱮ ᱥᱮᱱ ᱦᱩᱭᱩᱜᱼᱟ᱾ ᱛᱚ ᱚᱱᱟᱜᱮ ᱱᱟᱦᱟᱜ ᱧᱮᱞᱮᱫᱼᱟ ᱞᱤᱧ ᱪᱮᱫ ᱞᱤᱧ ᱪᱤᱠᱟᱹᱭᱟ᱾ ᱵᱟᱥ ᱥᱴᱮᱱᱰ ᱴᱷᱮᱱ ᱠᱷᱚᱱ ᱞᱤᱧ ᱥᱮᱱ ᱞᱮᱱᱟ ᱢᱟᱱᱱᱟᱨ ᱠᱷᱚᱱ ᱛᱮᱞᱞᱤᱢᱟᱞᱟ, ᱛᱮᱞᱞᱤᱢᱟᱞᱟ ᱪᱮᱫ ᱧᱩᱛᱩᱢ, ᱨᱟᱢ ᱥᱮᱛᱩ ᱴᱷᱮᱱ᱾ ᱚᱸᱰᱮ ᱨᱩᱣᱟᱹᱲ ᱮᱱᱟᱞᱤᱧ ᱚᱴᱳ ᱛᱮ᱾ ᱱᱚᱸᱰᱮ ᱠᱷᱚᱱ ᱵᱟᱥ ᱢᱟ ᱱᱤᱛᱚᱝ ᱵᱟᱹᱱᱩᱜ ᱟᱹᱱᱤᱡ, ᱰᱟᱭᱨᱮᱠᱴ ᱵᱟᱥ᱾ ᱛᱚ ᱱᱚᱸᱰᱮ ᱧᱤᱫᱟᱹ ᱟᱨ 1 ᱜᱷᱚᱱᱴᱟ ᱣᱮᱴ ᱦᱩᱭᱩᱜᱼᱟ᱾ ᱧᱤᱫᱟᱹ 8 ᱵᱟᱡᱮ ᱱᱚᱸᱰᱮ ᱠᱷᱚᱱ ᱵᱟᱥ ᱢᱮᱱᱟᱜᱼᱟ ᱟᱫᱷᱟ ᱦᱚᱨ ᱫᱷᱟᱹᱵᱤᱡ᱾ ᱚᱸᱰᱮ ᱠᱷᱚᱱ ᱛᱟᱨᱯᱚᱨᱮ ᱱᱟᱦᱟᱜ ᱵᱟᱵᱩᱱᱤᱭᱟ ᱫᱷᱟᱹᱵᱤᱡ ᱢᱮᱱᱟᱜᱼᱟ᱾ ᱵᱟᱵᱩᱱᱤᱭᱟ ᱨᱮ ᱛᱟᱨᱟ ᱦᱳᱴᱮᱞ ᱵᱮᱜᱽ ᱯᱷᱮᱜᱽ ᱡᱚᱛᱚ ᱚᱸᱰᱮ ᱜᱮ ᱢᱮᱱᱟᱜᱼᱟ᱾ ᱛᱚ ᱚᱸᱰᱮ ᱫᱷᱟᱹᱵᱤᱡ ᱱᱟᱦᱟᱜ ᱥᱮᱱᱚᱜ ᱦᱩᱭᱩᱜᱼᱟ᱾ ᱛᱚ ᱱᱚᱸᱰᱮ ᱠᱤᱪᱷᱩ ᱜᱟᱱ ᱱᱤᱛᱚᱝ ᱡᱚᱢ ᱵᱟᱲᱟ ᱧᱚᱜ ᱦᱩᱭᱩᱜᱼᱟ, ᱛᱟᱨᱯᱚᱨᱮ ᱱᱟᱦᱟᱜ 8 ᱵᱟᱡᱮ ᱫᱷᱟᱹᱵᱤᱡ ᱣᱮᱴ ᱦᱩᱭᱩᱜᱼᱟ, ᱛᱟᱨᱯᱚᱨᱮ ᱴᱨᱟᱵᱷᱮᱞᱤᱝ ᱦᱩᱭᱩᱜᱼᱟ᱾ 3 ᱜᱷᱚᱱᱴᱟ 4 ᱜᱷᱚᱱᱴᱟ ᱞᱟᱜᱟᱜᱼᱟ ᱱᱟᱦᱟᱜ᱾ ᱧᱤᱫᱟᱹ 12, 1 ᱵᱟᱡᱮ, 2 ᱵᱟᱡᱟᱜᱼᱟ ᱯᱟᱞᱮᱫ ᱤᱧ ᱴᱷᱤᱠᱟᱹᱭᱮᱫᱼᱟ᱾ 8 ᱢᱟ ᱵᱟᱡᱟᱣ ᱱᱤᱛᱚᱜ ᱵᱟᱝᱟ? ᱦᱮᱸ, 12, 12:30 ᱵᱟᱡᱮ, 1 ᱵᱟᱡᱮ ᱞᱮᱠᱟ ᱱᱟᱦᱟᱜ ᱦᱳᱴᱮᱞ ᱨᱮᱞᱤᱧ ᱥᱮᱴᱮᱨᱚᱜᱼᱟ᱾ ᱛᱚ ᱛᱮᱦᱮᱧ ᱟᱹᱰᱤᱜᱟᱱ ᱞᱚᱥᱮᱥ ᱥᱮᱱ ᱮᱱᱟ ᱤᱧᱟᱹᱜ, ᱦᱟᱞᱟᱸᱠᱤ ᱡᱟᱹᱥᱛᱤ ᱵᱟᱹᱧ ᱨᱚᱲ ᱟᱠᱟᱫ ᱥᱟᱱᱛᱟᱲ ᱪᱮᱱᱮᱞ ᱨᱮ᱾ ᱤᱧᱟᱹᱜ ᱰᱨᱳᱱ ᱟᱫ ᱮᱱᱟ, ᱛᱚ ᱪᱮᱫ ᱤᱧ ᱞᱟᱹᱭᱟ, ᱡᱚᱛᱚ ᱡᱤᱱᱤᱥ ᱟᱫ ᱤᱫᱤᱭᱮᱱᱟ ᱛᱤᱧ᱾ ᱟᱨ ᱛᱮᱦᱮᱧ ᱢᱟ ᱰᱨᱳᱱ ᱢᱟ ᱟᱫ ᱥᱟᱹᱨᱤ ᱩᱛᱟᱹᱨ ᱮᱱᱟ᱾ ᱱᱤᱛᱚᱝ ᱦᱮᱡ ᱠᱟᱛᱮ ᱱᱚᱰᱮ ᱵᱚᱥ ᱥᱴᱚᱯ ᱡᱟᱦᱟᱸ ᱠᱷᱚᱱᱤᱧ ᱚᱴᱟᱝ ᱞᱮᱜᱼᱟ, ᱚᱸᱰᱮᱧ ᱯᱟᱱᱛᱮ ᱵᱟᱲᱟ ᱧᱚᱜ ᱮᱫ ᱛᱟᱦᱮᱸᱫ, ᱵᱟᱹᱧ ᱧᱟᱢ ᱞᱮᱜᱼᱟ᱾ ᱛᱚ ᱪᱚᱞᱚ, ᱞᱟᱭᱤᱯᱷ ᱨᱮ ᱫᱩᱠ ᱟᱨ ᱥᱩᱠ ᱛᱟᱦᱮᱱ ᱜᱮᱭᱟ, ᱡᱚᱛᱚ ᱠᱤᱪᱷᱤ ᱞᱟᱭᱤᱯᱷ ᱨᱮᱢᱟ ᱴᱮᱢᱯᱳᱨᱟᱨᱤ ᱜᱮᱭᱟ᱾ ᱦᱚᱲ ᱡᱤᱵᱚᱱ ᱦᱚᱸ ᱴᱮᱢᱯᱳᱨᱟᱨᱤ ᱜᱮᱭᱟ, ᱡᱟᱦᱟᱸ ᱟᱵᱚ ᱵᱚᱱ ᱧᱟᱢ ᱟᱠᱟᱫ ᱢᱟᱹᱱᱢᱤ ᱡᱚᱱᱚᱢ᱾ ᱟᱨ ᱱᱚᱣᱟ ᱰᱨᱳᱱ ᱠᱚ, ᱯᱷᱳᱱ ᱠᱚ, ᱟᱨ ᱱᱚᱣᱟ ᱠᱚ ᱯᱩᱭᱥᱟᱹ ᱠᱚ, ᱴᱟᱠᱟ ᱠᱚ, ᱱᱚᱣᱟ ᱫᱚ ᱪᱮᱫ ᱡᱤᱱᱤᱥ ᱠᱟᱱᱟ? ᱢᱤᱫ ᱫᱤᱱ ᱵᱟᱝ ᱢᱤᱫ ᱫᱤᱱ ᱡᱚᱛᱚᱣᱟᱜ ᱜᱮ ᱱᱟᱦᱟᱜ ᱵᱚᱱ ᱵᱟᱹᱜᱤᱭᱟᱜᱼᱟ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱢᱟᱲᱟᱝ ᱥᱮᱫ ᱧᱮᱞᱮᱫᱼᱟ ᱞᱤᱧ ᱪᱮᱫ ᱞᱮᱠᱟ ᱱᱟᱜ ᱞᱤᱧ ᱴᱨᱟᱵᱷᱮᱞᱤᱝ ᱮᱜᱼᱟ᱾ ᱧᱤᱫᱟᱹᱭᱮᱱᱟ, ᱛᱚ ᱱᱚᱰᱮ ᱠᱤᱪᱷᱩ ᱜᱟᱱ ᱱᱚᱝᱠᱟ ᱮᱨᱤᱭᱟ ᱢᱮᱱᱟᱜᱼᱟ, ᱱᱚᱰᱮ ᱱᱟᱜ ᱡᱚᱢ ᱵᱟᱲᱟ ᱦᱩᱭᱩᱜᱼᱟ, ᱡᱚᱢ ᱵᱟᱲᱟ ᱠᱟᱛᱮ ᱚᱰᱚᱠ ᱦᱩᱭᱩᱜᱼᱟ᱾ ᱛᱚ ᱱᱚᱣᱟ ᱵᱷᱤᱰᱤᱭᱳ ᱱᱚᱰᱮ ᱢᱩᱪᱟᱹᱫᱮᱜᱼᱟᱹᱧ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱦᱟᱸᱜ ᱱᱮᱠᱥᱴ ᱵᱷᱤᱰᱤᱭᱳ ᱨᱮ᱾ ᱛᱚ ᱫᱮᱞᱟ ᱢᱚᱱ, ᱵᱟᱭ ᱵᱟᱭ᱾